ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱥᱤᱫᱷᱟᱹ ᱚᱱᱠᱟ ᱜᱮ ᱛᱮᱦᱮᱧ ᱥᱮᱴᱮᱨ ᱢᱮᱱᱟᱜ ᱵᱚᱱ ᱛᱟᱦᱮᱱ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱛᱮᱦᱮᱧ ᱵᱟᱹᱨᱯᱟᱫᱟ ᱵᱟᱡᱟᱨ ᱨᱮ᱾ ᱡᱟᱦᱟᱸ ᱵᱟᱹᱨᱯᱟᱫᱟ ᱵᱟᱡᱟᱨ ᱨᱮ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱟᱯᱮ ᱡᱟᱦᱟᱸ ᱪᱤᱛᱟᱹᱨ ᱞᱮ ᱧᱮᱞ ᱦᱚᱪᱚᱭᱮᱫ ᱯᱮ ᱛᱟᱦᱮᱱ, ᱥᱤᱫᱷᱟᱹ ᱯᱮ ᱧᱮᱞ ᱫᱟᱲᱮᱭᱟᱜ ᱠᱟᱱᱟ, ᱛᱮᱦᱮᱧ ᱛᱤᱸᱜᱩ ᱟᱠᱟᱱᱟ, ᱡᱟᱦᱟᱸ ᱨᱮ ᱳᱰᱤᱥᱟ ᱯᱩᱞᱤᱥ ᱟᱜ ᱜᱟᱹᱰᱤ ᱛᱤᱸᱜᱩ ᱟᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱ ᱛᱟᱦᱮᱱ ᱡᱟᱦᱟᱸ ᱞᱮᱠᱟ ᱛᱮᱦᱮᱧ ᱟᱹᱫᱤᱵᱟᱹᱥᱤ ᱦᱚᱲ ᱠᱚ ᱦᱮᱡ ᱠᱟᱛᱮ ᱡᱟᱦᱟᱸ ᱠᱚ ᱵᱟᱨᱛᱮ ᱠᱚ ᱠᱟᱱᱟ, ᱥᱤᱫᱷᱟᱹ ᱵᱚᱱ ᱧᱮᱞᱮᱫ ᱠᱚ ᱛᱟᱦᱮᱸᱫ ᱛᱮᱦᱮᱧ ᱠᱟᱹᱭ ᱢᱟᱢᱞᱟ ᱨᱮ ᱟᱹᱰᱤ ᱦᱟᱡᱟᱨ ᱦᱟᱡᱟᱨ, ᱢᱮᱱᱫᱚ 5000 ᱠᱷᱚᱱ ᱦᱚᱸ ᱪᱮᱛᱟᱱ, 5000 ᱪᱮᱛᱟᱱ ᱡᱟᱦᱟᱸ ᱠᱟᱹᱣᱰᱤ ᱠᱚ ᱠᱟᱞᱮᱠᱥᱚᱱ ᱠᱟᱛᱮ ᱛᱮᱦᱮᱧ ᱢᱤᱫᱴᱟᱝ ᱴᱷᱚᱠᱮ ᱥᱚᱝᱥᱛᱷᱟ, ᱢᱮᱱᱫᱚ ᱴᱷᱚᱠᱮ ᱥᱚᱝᱥᱛᱷᱟ ᱛᱮᱦᱮᱧ ᱱᱚᱰᱮ ᱠᱷᱚᱱ ᱮᱲᱮ ᱵᱩᱨᱩᱡ ᱟᱠᱟᱫ ᱠᱚᱣᱟ᱾ ᱟᱨ ᱥᱤᱫᱷᱟᱹ ᱱᱚᱰᱮ ᱵᱚᱱ ᱧᱮᱞᱮᱫ ᱠᱚ ᱛᱟᱦᱮᱸᱫ, ᱢᱤᱫ ᱵᱟᱨ ᱯᱨᱚᱛᱤᱠᱨᱤᱭᱟ ᱵᱚᱱ ᱦᱟᱛᱟᱣᱮᱫ ᱛᱟᱦᱮᱸᱫ, ᱡᱟᱦᱟᱸ ᱞᱮᱠᱟ ᱥᱤᱫᱷᱟᱹ ᱵᱚᱱ ᱧᱮᱞᱮᱫ ᱠᱚᱣᱟ ᱱᱚᱰᱮ ᱟᱭᱳ ᱦᱚᱲ ᱠᱚ ᱦᱟᱡᱟᱨ ᱦᱟᱡᱟᱨ ᱠᱚ ᱯᱮᱨᱮᱡ ᱟᱠᱟᱱᱟ᱾ ᱢᱮᱱᱫᱚ ᱥᱚᱨᱠᱟᱨ ᱛᱮᱦᱮᱧ ᱪᱟᱹᱠᱨᱤ ᱮᱢᱚᱜ ᱨᱮ ᱵᱟᱝ ᱨᱳᱡᱽᱜᱟᱨ ᱮᱢ ᱨᱮ ᱵᱤᱯᱷᱚᱞ ᱟᱠᱟᱱᱟ᱾ ᱥᱤᱫᱷᱟᱹ ᱵᱚᱱ ᱧᱮᱞᱮᱫ ᱠᱟᱱᱟ, ᱡᱟᱦᱟᱸ ᱪᱤᱛᱟᱹᱨ ᱟᱯᱮ ᱠᱚᱞᱮ ᱧᱮᱞ ᱦᱚᱪᱚᱭᱮᱫ ᱯᱮᱭᱟ, ᱱᱚᱣᱟ ᱫᱚ ᱵᱷᱚᱸᱡᱽ ᱫᱤᱥᱚᱢ ᱠᱷᱚᱱ ᱥᱤᱫᱷᱟᱹ ᱪᱤᱛᱟᱹᱨ ᱯᱮ ᱧᱮᱞᱮᱫ ᱛᱟᱦᱮᱸᱫ᱾ ᱡᱟᱦᱟᱸ ᱠᱷᱚᱵᱚᱨ ᱠᱷᱚᱱ ᱵᱟᱲᱟᱭ ᱧᱟᱢᱚᱜ ᱠᱟᱱᱟ, ᱱᱚᱰᱮ ᱡᱟᱦᱟᱸ ᱴᱷᱚᱠᱮ ᱨᱮᱱᱟᱜ ᱢᱟᱢᱞᱟ ᱥᱮᱴᱮᱨ ᱟᱠᱟᱱ ᱛᱟᱦᱮᱸᱫ, ᱫᱤᱨᱜᱷᱚ 5 ᱵᱚᱨᱥᱚ ᱠᱷᱚᱱ ᱢᱟᱲᱟᱝ ᱛᱮ ᱱᱚᱣᱟ ᱥᱚᱝᱥᱛᱷᱟᱭ ᱪᱟᱹᱞᱩᱭᱮᱫ ᱛᱟᱦᱮᱸᱫ᱾ ᱢᱮᱱᱫᱚ ᱴᱷᱚᱠᱮ ᱢᱟᱢᱞᱟ ᱨᱮ ᱚᱠᱟ ᱞᱮᱠᱟ ᱦᱚᱲ ᱠᱚ ᱢᱤᱫᱴᱟᱝ ᱢᱤᱴᱤᱝ ᱢᱤᱫᱩᱱ ᱛᱟᱞᱟᱛᱮ ᱯᱨᱚᱞᱳᱵᱷᱚᱱ ᱫᱮᱠᱷᱟᱣ ᱠᱚ ᱠᱟᱱ ᱛᱟᱦᱮᱸᱫ ᱟᱨ ᱩᱱᱠᱩ ᱢᱤᱫᱴᱟᱝ ᱟᱥᱟᱥᱚᱱ ᱮ ᱮᱢᱟ ᱠᱚ ᱠᱟᱱ ᱛᱟᱦᱮᱸᱫ ᱡᱮ ᱟᱯᱮ ᱟᱜᱟᱢ ᱫᱤᱱ ᱨᱮ ᱪᱟᱹᱠᱨᱤᱧ ᱮᱢᱟ ᱯᱮᱭᱟ᱾ ᱢᱮᱱᱫᱚ ᱚᱠᱟ ᱥᱩᱛᱟᱹᱢ ᱢᱤᱞ ᱢᱮᱱ ᱠᱟᱛᱮ, ᱢᱮᱱᱫᱚ ᱵᱷᱚᱸᱡᱽ ᱫᱤᱥᱚᱢ ᱨᱮᱱᱟᱜ ᱟᱭᱢᱟ ᱠᱟᱹᱨᱠᱷᱟᱱᱟ ᱛᱟᱦᱮᱸ ᱠᱟᱱᱟ, ᱢᱮᱱᱫᱚ ᱥᱩᱛᱟᱹᱢ ᱢᱤᱞ ᱠᱟᱛᱷᱟ ᱵᱚᱱ ᱢᱮᱱ, ᱠᱟᱪᱟ ᱢᱤᱞ ᱠᱟᱛᱷᱟ ᱵᱚᱱ ᱢᱮᱱ, ᱱᱚᱝᱠᱟᱱᱟᱜ ᱠᱟᱛᱷᱟ ᱯᱨᱚᱞᱳᱵᱷᱚᱱ ᱫᱮᱠᱷᱟᱣ ᱠᱟᱛᱮ ᱟᱹᱛᱩ ᱟᱹᱛᱩ ᱨᱮ ᱠᱮᱢᱯᱮᱱᱤᱝ ᱠᱟᱛᱮ ᱦᱚᱲ ᱠᱚ ᱟᱹᱜᱩ ᱠᱟᱛᱮ ᱡᱟᱦᱟᱸ ᱞᱮᱠᱟ ᱥᱤᱫᱷᱟᱹ ᱴᱷᱚᱠᱮ ᱨᱮᱱᱟᱜ ᱢᱟᱢᱞᱟ ᱥᱤᱫᱷᱟᱹ ᱵᱚᱱ ᱧᱮᱞ ᱫᱟᱲᱮᱭᱟᱜ ᱠᱟᱱᱟ᱾ ᱥᱤᱫᱷᱟᱹ ᱵᱷᱚᱸᱡᱽ ᱫᱤᱥᱚᱢ ᱠᱷᱚᱱᱟᱜ, ᱵᱷᱚᱸᱡᱽ ᱫᱤᱥᱚᱢ ᱠᱷᱚᱱ ᱦᱟᱡᱟᱨ ᱦᱟᱡᱟᱨ ᱱᱮᱛᱟ ᱢᱚᱱᱛᱨᱤ ᱠᱚ ᱵᱤᱞᱚᱢ ᱥᱮᱫ ᱨᱮᱦᱚᱸ ᱥᱟᱹᱨᱤ ᱛᱮᱦᱮᱧ ᱱᱚᱰᱮ ᱱᱚᱝᱠᱟᱱᱟᱜ ᱨᱮᱸᱜᱮᱡ ᱪᱤᱛᱟᱹᱨ ᱧᱮᱞᱚᱜ ᱠᱟᱱᱟ, ᱡᱟᱦᱟᱸ ᱟᱹᱫᱤᱵᱟᱹᱥᱤ ᱠᱚ ᱦᱟᱨᱮ ᱱᱟᱰᱮ ᱠᱚ ᱢᱮᱱᱟᱜ ᱠᱚᱣᱟ᱾ ᱥᱤᱫᱷᱟᱹ ᱠᱮᱢᱮᱨᱟᱢᱮᱱ ᱠᱮ ᱵᱷᱤᱡᱩᱣᱟᱞ ᱵᱤᱱ ᱫᱮᱠᱷᱟᱣ ᱧᱚᱜᱟ, ᱡᱟᱦᱟᱸ ᱥᱮᱫ ᱥᱤᱫᱷᱟᱹ ᱵᱚᱱ ᱧᱮᱞᱮᱫ ᱠᱚ ᱛᱟᱦᱮᱸᱫ ᱱᱚᱰᱮ ᱦᱟᱡᱟᱨ ᱦᱟᱡᱟᱨ ᱦᱚᱲ, ᱢᱮᱱᱫᱚ 5000 ᱠᱷᱚᱱ ᱦᱚᱸ ᱵᱤᱥᱛᱤ ᱦᱚᱲ ᱡᱟᱦᱟᱸ ᱨᱮ ᱢᱮᱱᱟᱜ ᱠᱚᱣᱟ, ᱧᱮᱞ ᱫᱟᱲᱮᱭᱟᱠᱚ ᱠᱟᱱᱟ ᱵᱚᱱ ᱱᱚᱰᱮ ᱥᱤᱫᱷᱟᱹ ᱥᱚᱞᱠᱚ ᱱᱩᱠᱩ ᱢᱤᱫᱴᱟᱝ ᱴᱷᱚᱠᱮ ᱢᱟᱱᱮ ᱵᱷᱚᱸᱡᱽ ᱫᱤᱥᱚᱢ ᱨᱮ ᱛᱟᱦᱮᱱ ᱛᱩᱞᱩᱡ ᱛᱮᱦᱮᱧ ᱢᱮᱱᱫᱚ ᱥᱚᱱᱟ ᱠᱷᱟᱫᱟᱱ ᱡᱟᱦᱟᱸ ᱠᱚ ᱞᱟᱹᱭᱟ, ᱡᱟᱦᱟᱸ ᱨᱮ ᱠᱟᱛᱷᱟ ᱵᱚᱱ ᱟᱸᱡᱚᱢ ᱫᱟᱲᱮᱭᱟᱜᱼᱟ, ᱢᱮᱱᱫᱚ ᱥᱚᱱᱟ ᱠᱷᱟᱫᱟᱱ ᱢᱮᱱᱛᱮ ᱢᱚᱭᱩᱨᱵᱷᱚᱸᱡᱽ ᱫᱚ ᱢᱤᱫᱴᱟᱝ ᱥᱚᱱᱟ ᱨᱮᱱᱟᱜ ᱫᱤᱥᱚᱢ ᱦᱚᱸ ᱵᱚᱱ ᱢᱮᱱ ᱛᱟᱦᱮᱸᱫ᱾ ᱛᱮᱦᱮᱧ ᱱᱚᱝᱠᱟᱱ ᱡᱟᱭᱜᱟ ᱨᱮ ᱱᱚᱣᱟ ᱴᱷᱟᱶ ᱨᱮ ᱥᱤᱫᱷᱟᱹ ᱵᱚᱱ ᱧᱮᱞᱮᱫ ᱠᱚᱣᱟ, ᱟᱭᱳ ᱦᱚᱲ ᱠᱚ, ᱛᱤᱨᱞᱟᱹ ᱦᱚᱲ ᱠᱚ ᱥᱤᱫᱷᱟᱹ ᱱᱚᱣᱟ ᱠᱚ ᱫᱩᱲᱩᱵ ᱟᱠᱟᱱᱟ᱾ ᱠᱮᱢᱮᱨᱟᱢᱮᱱ ᱠᱮ ᱡᱟᱨᱟ ᱵᱷᱤᱡᱩᱣᱟᱞ ᱵᱤᱱ ᱟᱹᱪᱩᱨᱟ, ᱱᱟᱥᱮᱱᱟᱜ ᱥᱤᱫᱷᱟᱹ ᱵᱚᱱ ᱧᱮᱞ ᱠᱚᱣᱟ, ᱱᱩᱠᱩ ᱟᱭᱳ ᱦᱚᱲ ᱠᱚ ᱱᱚᱰᱮ ᱦᱟᱡᱟᱨ ᱦᱟᱡᱟᱨ ᱦᱚᱲ ᱠᱚ ᱫᱩᱲᱩᱵ ᱟᱠᱟᱱ ᱛᱟᱦᱮᱸᱫ᱾ ᱢᱤᱫ ᱵᱟᱨ ᱦᱚᱲᱟᱜ ᱯᱨᱚᱛᱤᱠᱨᱤᱭᱟ ᱵᱚᱱ ᱧᱮᱞᱟ, ᱤᱱᱟᱹ ᱛᱟᱭᱚᱢ ᱵᱟᱹᱲᱛᱤ ᱫᱷᱟᱨᱟ᱾ ᱟᱹᱞᱤᱧᱟᱜ ᱧᱩᱛᱩᱢ ᱫᱚ ᱥᱤᱢᱨᱟ ᱥᱤᱝ, ᱟᱞᱮ ᱚᱲᱟᱜ ᱢᱩᱜᱩᱞᱤᱭᱟ᱾ ᱢᱮᱰᱟᱢ, ᱛᱮᱦᱮᱧ ᱪᱮᱫᱟᱜ ᱱᱚᱝᱠᱟ ᱟᱹᱰᱤ ᱵᱷᱤᱲ ᱧᱮᱞᱚᱜ ᱠᱟᱱ ᱛᱟᱦᱮᱸᱫ ᱱᱚᱰᱮ, ᱟᱹᱰᱤ ᱦᱚᱲ ᱯᱮ ᱦᱮᱡ ᱟᱠᱟᱱ ᱛᱟᱦᱮᱸᱫ ᱱᱚᱰᱮ, ᱠᱟᱹᱣᱵᱟᱹᱣ ᱨᱮᱱᱟᱜ ᱪᱤᱛᱟᱹᱨ ᱧᱮᱞᱚᱜ ᱠᱟᱱᱟ, ᱪᱮᱫ ᱵᱟᱠᱷᱨᱟ ᱛᱮᱦᱮᱧ ᱱᱚᱰᱮ ᱯᱮ ᱦᱮᱡ ᱟᱠᱟᱱᱟ? ᱱᱚᱣᱟ ᱫᱚ ᱢᱤᱫᱴᱤᱡ ᱟᱥᱤᱨᱵᱟᱫᱽ ᱯᱷᱟᱣᱩᱱᱰᱮᱥᱚᱱ ᱛᱟᱦᱮᱸ ᱞᱮᱱᱟ᱾ ᱚᱱᱟ ᱯᱷᱟᱣᱩᱱᱰᱮᱥᱚᱱ ᱨᱮ ᱡᱚᱛᱚ ᱛᱤᱱᱟᱹᱜ ᱛᱟᱦᱮᱸ ᱞᱮᱱᱟ ᱠᱚ ᱠᱩᱲᱤ ᱦᱚᱯᱚᱱ ᱵᱮᱠᱟᱨ, ᱡᱚᱛᱚ ᱠᱟᱹᱢᱤ ᱠᱚ ᱮᱢᱟ ᱠᱚᱣᱟ ᱢᱮᱱᱛᱮ ᱠᱚ ᱦᱚᱦᱚ ᱟᱫ ᱠᱚᱣᱟ᱾ ᱛᱟᱨᱯᱚᱨᱮ ᱱᱚᱣᱟ ᱫᱚ ᱯᱷᱨᱚᱰ ᱠᱟᱱᱟ ᱢᱮᱱᱛᱮ ᱟᱞᱮ ᱫᱚ ᱵᱟᱞᱮ ᱵᱟᱲᱟᱭ ᱞᱮᱫ ᱛᱟᱦᱮᱸᱫ᱾ ᱟᱞᱮ ᱴᱷᱮᱱ ᱠᱷᱚᱱ 5000 ᱠᱟᱛᱮ ᱠᱚ ᱤᱫᱤ ᱠᱮᱫᱟ᱾ ᱛᱤᱱ ᱦᱚᱲ ᱯᱮ ᱯᱷᱨᱚᱰ ᱟᱠᱟᱱᱟ? ᱛᱤᱱ ᱦᱚᱲ ᱯᱮ ᱥᱤᱠᱟᱨ? 5000 ᱠᱷᱚᱱ ᱮᱵᱷᱚᱵ᱾ ᱮᱵᱷᱚᱵ᱾ ᱢᱮᱱᱫᱚ ᱪᱮᱫ ᱞᱮᱠᱟᱨᱮ ᱯᱩᱭᱥᱟᱹ ᱮᱢ ᱵᱷᱚᱨᱥᱟ ᱠᱮᱫᱟ ᱯᱮ, ᱪᱮᱫ ᱞᱮᱠᱟᱨᱮ 5000 ᱠᱟᱛᱮ ᱮᱢ? ᱯᱩᱨᱟᱹ ᱠᱚ ᱠᱟᱛᱮ ᱢᱮᱛᱟᱜ ᱞᱮᱭᱟ ᱡᱮ ᱱᱚᱸᱰᱮ ᱥᱟᱝᱠᱷᱟ ᱵᱟᱝᱜᱟᱞ ᱨᱮ ᱦᱩᱭᱩᱜᱼᱟ᱾ ᱟᱪᱪᱷᱟ᱾ ᱢᱟᱱᱮ ᱱᱤᱦᱟᱹᱛ ᱦᱩᱭᱩᱜᱼᱟ᱾ ᱱᱤᱦᱟᱹᱛ ᱦᱩᱭᱩᱜᱼᱟ᱾ ᱮᱱᱠᱷᱟᱱ ᱛᱤᱱᱟᱹᱜ ᱫᱤᱱ ᱠᱷᱚᱱ ᱦᱩᱭᱩᱜ ᱠᱟᱱᱟ ᱱᱚᱣᱟ ᱥᱚᱝᱥᱛᱷᱟ ᱪᱟᱹᱞᱩ ᱟᱠᱟᱱ ᱛᱟᱦᱮᱸ ᱱᱚᱰᱮ? ᱴᱨᱮᱱᱤᱝ ᱮᱫ ᱯᱮ ᱛᱟᱦᱮᱱ ᱠᱚ, ᱱᱚᱝᱠᱟ ᱠᱟᱛᱷᱟ ᱟᱸᱡᱚᱢ ᱵᱟᱲᱟᱭᱚᱜ ᱠᱟᱱ ᱛᱟᱦᱮᱸᱱ᱾ ᱴᱨᱮᱱᱤᱝ ᱠᱚ ᱦᱩᱭᱩᱜ ᱠᱟᱱ ᱛᱟᱦᱮᱸᱫ? ᱦᱚᱸ, ᱴᱨᱮᱱᱤᱝ ᱦᱩᱭᱩᱜ ᱠᱟᱱ ᱛᱟᱦᱮᱸᱫ᱾ ᱚᱱᱟ ᱛᱮᱞᱮ ᱵᱤᱥᱣᱟᱥ ᱠᱮᱫᱟ ᱟᱞᱮ ᱦᱚᱸ᱾ ᱛᱟᱨᱯᱚᱨᱮ ᱟᱹᱰᱤ ᱦᱚᱲ ᱦᱚᱸᱠᱚ ᱵᱤᱥᱣᱟᱥ ᱠᱮᱫᱟ᱾ ᱚᱠᱟᱨᱮ ᱠᱚ ᱴᱨᱮᱱᱤᱝ ᱮᱫ ᱯᱮ ᱛᱟᱦᱮᱸᱫ? ᱛᱚᱠᱚᱛᱯᱩᱨ ᱨᱮ᱾ ᱛᱚᱠᱚᱛᱯᱩᱨ ᱨᱮ᱾ ᱮᱱᱠᱷᱟᱱ ᱪᱮᱫ ᱞᱮᱠᱟ ᱨᱮᱯᱮ ᱵᱟᱲᱟᱭ ᱠᱮᱫᱟ? ᱴᱨᱮᱱᱤᱝ ᱯᱚᱨᱮ ᱪᱮᱫ ᱞᱮᱠᱟ ᱨᱮᱯᱮ ᱵᱟᱲᱟᱭ ᱠᱮᱫᱟ ᱱᱚᱣᱟ ᱯᱨᱚᱰᱟᱠᱴ ᱠᱟᱱᱟ ᱢᱮᱱᱛᱮ? ᱴᱨᱮᱱᱤᱝ ᱯᱚᱨᱮ ᱫᱚ ᱞᱟᱹᱭᱟᱫ ᱞᱮᱭᱟ, ᱡᱟᱱᱩᱣᱟᱨᱤ ᱢᱟᱥ ᱛᱮ ᱟᱯᱮ ᱠᱳᱢᱯᱟᱱᱤ ᱯᱮ ᱡᱚᱭᱮᱱᱟ᱾ ᱛᱚ ᱡᱟᱱᱩᱣᱟᱨᱤ ᱢᱟᱥ ᱯᱟᱨᱚᱢᱮᱱᱟ, ᱮᱱᱛᱮ ᱨᱮᱦᱚᱸ ᱵᱟᱞᱮ ᱡᱚᱭᱮᱱ ᱞᱮᱫᱟ᱾ ᱮᱱᱠᱷᱟᱱ ᱦᱮᱡ ᱠᱟᱛᱮ ᱠᱚᱢᱯᱞᱮᱱ ᱞᱮ ᱮᱢ ᱠᱮᱫᱟ, ᱩᱱᱠᱩ ᱠᱚ ᱢᱮᱛᱟᱜ ᱞᱮᱭᱟ ᱡᱮ ᱛᱟᱭᱚᱢ ᱛᱮ ᱦᱩᱭᱩᱜᱼᱟ, ᱯᱷᱮᱵᱽᱨᱩᱣᱟᱨᱤ ᱢᱟᱥ᱾ ᱯᱷᱮᱵᱽᱨᱩᱣᱟᱨᱤ ᱢᱟᱥ ᱦᱩᱭᱱᱟ, ᱩᱱ ᱡᱚᱠᱷᱚᱱ ᱦᱚᱸ ᱵᱟᱠᱚ ᱤᱭᱟᱹ ᱞᱮᱫᱟ᱾ ᱛᱟᱨᱯᱚᱨᱮ ᱢᱮᱱ ᱠᱮᱫᱟ ᱠᱚ ᱢᱟᱨᱪ ᱢᱟᱥ, ᱢᱟᱨᱪ ᱢᱟᱥ ᱯᱚᱨᱮ ᱡᱷᱚᱛᱚ ᱦᱚᱲ ᱞᱮ ᱦᱮᱡ ᱠᱟᱛᱮ ᱠᱚᱢᱯᱞᱮᱱ ᱠᱮᱫᱟ ᱞᱮ᱾ ᱛᱚᱠᱷᱚᱱ ᱩᱱ ᱡᱚᱠᱷᱚᱱ ᱠᱚ ᱢᱮᱛᱟᱜ ᱞᱮᱭᱟ ᱡᱮ ᱟᱯᱮ ᱫᱚ ᱵᱟᱦᱨᱮ ᱠᱚ ᱵᱷᱮᱡᱟ ᱯᱮᱭᱟ᱾ ᱛᱟᱨᱯᱚᱨᱮ ᱵᱟᱦᱨᱮ ᱠᱚ ᱦᱚᱞᱟ ᱠᱚ ᱵᱷᱮᱡᱟ ᱞᱮᱫ ᱠᱚ ᱛᱟᱦᱮᱸᱫ᱾ ᱛᱟᱨᱯᱚᱨᱮ ᱚᱸᱰᱮ ᱠᱷᱚᱱᱟᱜ ᱠᱚ ᱥᱟᱵ ᱟᱹᱜᱩ ᱠᱮᱫ ᱞᱮᱭᱟ᱾ ᱱᱚᱣᱟ ᱯᱷᱨᱚᱰ ᱵᱟᱲᱟᱭ ᱛᱟᱭᱚᱢ ᱪᱮᱫ ᱞᱮᱠᱟᱱᱟᱜ ᱥᱴᱮᱯ ᱯᱮ ᱤᱫᱤ ᱟᱠᱟᱫ? ᱪᱮᱫ ᱞᱮᱠᱟ ᱠᱮᱥ ᱠᱚ? ᱥᱴᱮᱯ ᱫᱚ ᱟᱞᱮ ᱫᱚ ᱱᱮᱭᱟᱭ ᱞᱮ ᱪᱟᱦᱟᱣᱮᱫᱼᱟ᱾ ᱛᱟᱨᱯᱚᱨᱮ ᱱᱚᱝᱠᱟᱱ ᱠᱟᱹᱢᱤ ᱟᱨ ᱱᱤᱭᱟᱹ ᱦᱚᱲ ᱠᱚ ᱟᱞᱚ ᱠᱚ ᱠᱚᱨᱟᱣ ᱢᱟ᱾ ᱟᱞᱚ ᱠᱚ ᱠᱚᱨᱟᱣ ᱢᱟ᱾ ᱟᱫᱚ ᱛᱮᱦᱮᱧ ᱱᱚᱰᱮ ᱯᱩᱞᱤᱥ ᱯᱨᱚᱥᱟᱥᱚᱱ ᱠᱚ ᱥᱮᱴᱮᱨ ᱠᱚ ᱛᱟᱦᱮᱸ ᱠᱟᱱᱟ, ᱱᱚᱰᱮ ᱟᱭᱢᱟ ᱢᱤᱫ ᱵᱟᱨ ᱦᱚᱲ ᱱᱚᱝᱠᱟᱱ ᱜᱟᱞᱚᱪᱤᱭᱟᱹ ᱥᱮ ᱫᱟᱢ ᱥᱟᱱᱟ ᱠᱚᱠᱚ ᱛᱟᱦᱮᱸ ᱠᱟᱱᱟ᱾ ᱟᱨ ᱱᱩᱠᱩ ᱠᱚ ᱴᱷᱮᱱ ᱠᱷᱚᱱ ᱪᱮᱫ ᱞᱮᱠᱟᱱᱟᱜ ᱟᱥᱟᱥᱚᱱᱟ ᱠᱚ ᱮᱢᱟ ᱯᱮ ᱠᱟᱱᱟ ᱡᱮ ᱦᱤᱡᱩᱜ ᱠᱟᱛᱮ ᱴᱟᱠᱟ ᱯᱮ ᱧᱟᱢ ᱨᱩᱣᱟᱹᱲᱟ ᱪᱮ ᱵᱟᱝ? ᱯᱩᱞᱤᱥ ᱯᱨᱚᱥᱟᱥᱚᱱ ᱪᱮᱫ ᱠᱚ ᱞᱟᱹᱭᱟ? ᱯᱩᱞᱤᱥ ᱯᱨᱚᱥᱟᱥᱚᱱ ᱠᱚ ᱢᱮᱱ ᱠᱟᱫᱟ ᱯᱚᱭᱥᱟ ᱫᱚᱯᱮ ᱧᱟᱢᱟ, ᱧᱟᱢ ᱦᱚᱪᱚ ᱯᱮᱭᱟᱞᱮ᱾ ᱧᱟᱢ ᱦᱚᱪᱚ ᱯᱮᱭᱟ ᱯᱮ᱾ ᱞᱟᱥᱴ ᱫᱟᱹᱵᱤ ᱟᱯᱮᱭᱟᱜ ᱪᱮᱫ ᱛᱟᱦᱮᱱᱟ? ᱪᱮᱫ ᱠᱚᱭ ᱛᱟᱦᱮᱱᱟ? ᱫᱟᱹᱵᱤ ᱛᱟᱞᱮ ᱫᱚ ᱟᱞᱮ ᱯᱚᱭᱥᱟ ᱞᱮ ᱧᱟᱢ ᱢᱟ, ᱩᱱᱤ ᱠᱚᱴᱷᱳᱨ ᱥᱮ ᱠᱚᱴᱷᱳᱨ ᱫᱚᱱᱰ᱾ ᱟᱨ ᱜᱚᱢᱠᱮ, ᱛᱮᱦᱮᱧ ᱢᱤᱫᱴᱟᱝ ᱱᱚᱰᱮ ᱟᱹᱰᱤ ᱥᱟᱸᱜᱮ ᱵᱷᱤᱲ ᱧᱮᱞᱚᱜ ᱠᱟᱱ ᱛᱟᱦᱮᱸᱫ, ᱪᱮᱫ ᱵᱟᱠᱷᱨᱟ ᱱᱚᱰᱮ ᱛᱤᱨᱞᱟᱹ ᱠᱚ ᱟᱹᱰᱤ ᱵᱷᱤᱲ ᱞᱮ ᱧᱮᱞᱮᱫ ᱛᱟᱦᱮᱸᱫ? ᱱᱚᱰᱮ ᱟᱵᱚ ᱟᱭᱳ ᱦᱚᱲ ᱠᱚ, ᱢᱤᱥᱨᱟ ᱦᱚᱲ ᱠᱚ ᱢᱤᱫᱴᱮᱱ ᱟᱥᱤᱨᱵᱟᱫᱽ ᱯᱷᱟᱣᱩᱱᱰᱮᱥᱚᱱ ᱥᱚᱝᱥᱛᱷᱟ ᱢᱤᱫᱴᱮᱱ ᱢᱮᱱᱟᱜᱼᱟ᱾ ᱩᱱᱤ ᱥᱚᱝᱥᱛᱷᱟ ᱪᱟᱹᱠᱨᱤ ᱠᱟᱜ ᱠᱚᱣᱟ ᱢᱮᱱᱛᱮ᱾ ᱟᱪᱪᱷᱟ᱾ ᱦᱟᱡᱟᱨ ᱦᱟᱡᱟᱨ ᱟᱵᱚ ᱟᱭᱳ ᱦᱚᱲ ᱴᱷᱮᱱ ᱠᱷᱚᱱ, ᱢᱤᱥᱨᱟ ᱦᱚᱲ ᱴᱷᱮᱱ ᱠᱷᱚᱱ ᱯᱩᱭᱥᱟᱹ ᱤᱫᱤ ᱠᱟᱜ ᱠᱚᱣᱟ᱾ 5000, 10,000 ᱤᱪᱪᱷᱟᱹ ᱢᱚᱛᱚ ᱯᱩᱭᱥᱟᱹ ᱤᱫᱤ ᱠᱟᱛᱮ ᱛᱟᱠᱚ ᱨᱮ ᱪᱟᱹᱠᱨᱤ ᱮᱢᱟ ᱠᱚᱣᱟ᱾ ᱟᱫᱚ ᱪᱮᱫ ᱥᱚᱥᱛᱟ ᱫᱚ ᱵᱟᱝ ᱠᱟᱱᱟ ᱚᱱᱟ᱾ ᱟᱵᱚ ᱮᱠᱵᱟᱨ ᱵᱚᱠᱟ, ᱵᱚᱠᱟ ᱱᱤᱨᱤᱦᱚ ᱢᱩᱨᱩᱠᱷ ᱦᱚᱲ ᱠᱳᱱᱳ ᱵᱷᱤᱛᱟᱹᱨ ᱠᱟᱛᱷᱟ ᱵᱟᱠᱚ ᱵᱟᱲᱟᱭ ᱟᱠᱟᱫ ᱠᱚ, ᱡᱮ ᱟᱠᱚ ᱴᱷᱚᱠᱮ ᱨᱮᱠᱚ ᱥᱤᱠᱟᱨ ᱠᱟᱱᱟ ᱚᱱᱟ ᱠᱚ᱾ ᱟᱨ ᱦᱚᱞᱟ ᱦᱚᱸ ᱱᱩᱠᱩ 50 ᱯᱟᱠᱟᱯᱟᱠᱤ ᱦᱚᱲ, ᱚᱱᱛᱮ ᱠᱩᱲᱤ ᱦᱚᱯᱚᱱ ᱜᱤᱫᱽᱨᱟᱹ ᱪᱟᱞᱟᱜ ᱠᱟᱱ ᱛᱟᱦᱮᱸᱫ ᱜᱮ, ᱵᱟᱞᱮᱥᱚᱨ ᱥᱴᱮᱥᱚᱱ ᱠᱷᱚᱱ ᱠᱚ ᱨᱮᱥᱠᱤᱭᱩ ᱠᱟᱱᱟ ᱠᱚ ᱟᱵᱚ ᱰᱤᱥᱴᱨᱤᱠᱴ ᱞᱮᱵᱟᱨ ᱚᱯᱷᱤᱥᱟᱨ᱾ ᱦᱮᱸ᱾ ᱟᱪᱪᱷᱟ᱾ ᱛᱚ ᱫᱩᱠ ᱵᱩᱡᱷᱟᱹᱜ ᱠᱟᱱᱟ, ᱱᱤᱛ ᱫᱷᱟᱹᱵᱤᱡ ᱛᱮ FIR ᱵᱟᱝ ᱮᱢ ᱟᱠᱟᱱᱟ ᱚᱱᱟ᱾ ᱰᱤᱥᱴᱨᱤᱠᱴ ᱞᱮᱵᱟᱨ ᱚᱯᱷᱤᱥᱟᱨ ᱯᱟᱦᱴᱟ ᱠᱷᱚᱱ FIR ᱵᱟᱝ ᱮᱢ ᱟᱠᱟᱱᱟ᱾ ᱰᱤᱥᱴᱨᱤᱠᱴ ᱮᱰᱢᱤᱱᱤᱥᱴᱨᱮᱴᱚᱨ ᱯᱟᱦᱴᱟ ᱠᱷᱚᱱ ᱠᱳᱱᱳ ᱮᱠᱥᱚᱱ ᱵᱟᱠᱚ ᱤᱫᱤ ᱟᱠᱟᱫ ᱠᱚ, ᱡᱚᱛᱚ ᱦᱟᱦᱟᱲᱟ ᱵᱩᱡᱷᱟᱹᱜ ᱠᱟᱱᱟ ᱚᱱᱟ᱾ ᱦᱮᱸ, ᱟᱨ ᱱᱤᱛᱚᱜ ᱱᱚᱰᱮ ᱱᱤᱛᱚᱜ ᱦᱮᱡ ᱛᱟᱦᱮᱸ ᱠᱟᱱᱟ ᱠᱚ ᱫᱤᱱ ᱥᱟᱨᱟ ᱯᱚᱨᱮ, ᱡᱟᱭᱦᱳᱠ, ᱵᱚᱦᱩᱛ ᱯᱩᱞᱤᱥ ᱵᱟᱞᱟ ᱯᱨᱮᱥᱟᱨ ᱯᱚᱨᱮ ᱱᱤᱛᱚᱜ ᱤᱫᱤ ᱠᱮᱫ ᱠᱚᱣᱟ ᱠᱚ ᱩᱱᱠᱩ ᱠᱚ᱾ ᱱᱚᱣᱟ ᱪᱮᱫᱟᱜ ᱦᱩᱭᱩᱜ ᱠᱟᱱᱟ? ᱟᱹᱵᱤᱱᱟᱜ ᱢᱮᱫ ᱛᱮ ᱚᱠᱟ ᱞᱮᱠᱟ ᱵᱤᱱ ᱧᱮᱞᱮᱫᱼᱟ ᱱᱚᱣᱟ? ᱱᱚᱣᱟ ᱦᱩᱭᱩᱜ ᱠᱟᱱᱟ, ᱠᱟᱛᱷᱟ ᱦᱩᱭᱩᱜ ᱠᱟᱱᱟ, ᱮᱠᱮᱱ ᱢᱟ ᱟᱵᱚ ᱦᱚᱲ ᱢᱟ ᱱᱟᱞᱦᱟ ᱛᱩᱢᱟᱹᱞ ᱵᱟᱝ ᱧᱟᱢᱚᱜ ᱠᱟᱱᱟ, ᱪᱟᱹᱠᱨᱤ ᱵᱟᱹᱠᱨᱤ ᱵᱟᱝ ᱧᱟᱢᱚᱜ ᱠᱟᱱᱟ, ᱵᱚᱦᱩᱛ ᱨᱮᱸᱜᱮᱡ ᱦᱚᱲ ᱠᱟᱱᱟ ᱠᱚ᱾ ᱟᱨ ᱱᱚᱣᱟ ᱦᱩᱭᱩᱜ ᱠᱟᱱᱟ ᱟᱵᱚ ᱦᱚᱲ ᱨᱮᱱᱟᱜ ᱢᱩᱨᱠᱷᱚ ᱤᱫᱤ ᱠᱟᱛᱮ, ᱵᱚᱠᱟᱢ ᱤᱫᱤ ᱠᱟᱛᱮ ᱵᱟᱠᱚ ᱵᱟᱲᱟᱭ ᱫᱟᱲᱮᱭᱟᱜ ᱠᱟᱱᱟ ᱠᱚ᱾ ᱦᱮᱸ᱾ ᱟᱨ ᱱᱩᱠᱩ ᱪᱟᱹᱠᱨᱤ ᱧᱟᱢᱚᱜᱼᱟ, ᱡᱩᱫᱤ 5000, 10,000 ᱴᱟᱠᱟ ᱨᱮᱱᱟᱜ ᱪᱟᱹᱠᱨᱤ ᱧᱟᱢ ᱠᱮᱜᱼᱟ ᱵᱚᱱ, ᱯᱩᱨᱟᱹ ᱯᱟᱨᱢᱟᱱᱮᱱᱴ ᱧᱟᱢ ᱠᱮᱜᱼᱟ ᱵᱚᱱ᱾ ᱟᱨ ᱵᱤᱥᱤ ᱫᱷᱚᱨᱚᱱ ᱨᱮᱱᱟᱜ 2000, 15,000, 20,000 ᱴᱟᱠᱟ ᱫᱚᱨᱢᱟ ᱮᱢᱟ ᱠᱚᱣᱟ ᱢᱮᱱᱛᱮ ᱠᱟᱛᱷᱟ ᱠᱚ ᱞᱟᱹᱭ ᱟᱠᱟᱫ ᱠᱚ ᱱᱩᱠᱩ᱾ ᱟᱫᱚ ᱞᱳᱵᱷ ᱛᱮ ᱱᱩᱠᱩ ᱵᱚᱛᱚᱨ ᱛᱮᱠᱚ ᱤᱭᱟᱹ ᱡᱟᱞᱟ ᱮᱢ ᱟᱠᱟᱫ ᱚᱱᱟ ᱠᱚ ᱞᱟᱡ ᱡᱟᱞᱟ ᱛᱮ᱾ ᱟᱫᱚ ᱥᱚᱨᱠᱟᱨ ᱢᱟ ᱥᱟᱱᱟᱢ ᱞᱮᱠᱟᱱᱟᱜ ᱥᱩᱵᱤᱫᱷᱟᱭᱟ ᱢᱮᱱᱛᱮ ᱠᱟᱛᱷᱟᱭ ᱨᱚᱲ ᱠᱟᱱ ᱛᱟᱦᱮᱱ, ᱥᱟᱱᱟᱢ ᱦᱚᱲ ᱴᱷᱮᱱ ᱡᱟᱦᱟᱸ ᱞᱮᱠᱟ ᱨᱳᱡᱽᱜᱟᱨ ᱚᱲᱟᱜ ᱚᱲᱟᱜ ᱮ ᱥᱮᱴᱮᱨᱟ, ᱱᱚᱝᱠᱟᱱᱟᱜ ᱠᱟᱛᱷᱟ ᱠᱚ ᱤᱫᱤ ᱠᱟᱛᱮ ᱛᱟᱞᱟᱨᱮ ᱢᱤᱫ ᱵᱟᱨ ᱱᱚᱝᱠᱟᱱᱟᱜ ᱪᱤᱛᱟᱹᱨ ᱧᱮᱞ᱾ ᱥᱚᱨᱠᱟᱨ ᱢᱟ, ᱥᱚᱨᱠᱟᱨ ᱵᱤᱥᱮ, ᱥᱟᱥᱚᱱ ᱵᱤᱥᱮ, ᱵᱮᱵᱚᱥᱛᱷᱟ ᱵᱤᱥᱮ, ᱟᱡᱟᱜ ᱠᱟᱛᱷᱟ ᱵᱤᱥᱮ᱾ ᱨᱳᱡᱽᱜᱟᱨ ᱡᱮ ᱮᱢᱟ ᱠᱚᱣᱟ ᱚᱱᱟ ᱵᱩᱡᱷᱟᱹᱣ ᱥᱮ᱾ ᱥᱚᱨᱵᱚᱨᱤ ᱡᱟᱦᱟᱸ ᱛᱤᱱᱟᱹᱜ ᱥᱚᱨᱠᱟᱨ ᱥᱠᱤᱢ ᱢᱮᱱᱟᱜ ᱠᱟᱫᱟ, ᱚᱱᱟ ᱦᱚᱸ ᱯᱨᱚᱯᱟᱨ ᱳᱭᱮ ᱨᱮ ᱤᱢᱯᱞᱤᱢᱮᱱᱴᱮᱥᱚᱱ ᱵᱟᱝ ᱦᱩᱭᱩᱜ ᱠᱟᱱᱟ᱾ ᱤᱵᱷᱮᱱ ᱤᱯᱷ NREGS ᱠᱟᱹᱢᱤ ᱠᱚ ᱡᱟᱦᱟᱸ ᱦᱩᱭᱩᱜ ᱧᱟᱢᱚᱜᱼᱟ ᱚᱱᱟ ᱠᱟᱛᱷᱟ, ᱚᱱᱟ ᱠᱚ ᱴᱷᱤᱠ ᱥᱮ ᱵᱟᱭ ᱮᱢ ᱫᱟᱲᱮᱭᱟᱜ ᱠᱟᱱᱟ᱾ ᱟᱨ ᱜᱚᱢᱠᱮ, ᱱᱚᱣᱟ ᱠᱚ ᱡᱟᱭᱜᱟ ᱨᱮ ᱟᱹᱫᱤᱵᱟᱹᱥᱤ ᱜᱮ ᱵᱤᱥᱛᱤ ᱵᱚᱱ ᱧᱮᱞ ᱠᱚᱣᱟ, ᱮᱱᱠᱷᱟᱱ ᱱᱩᱠᱩ ᱪᱮᱛᱟᱱ ᱨᱮᱜᱮ ᱱᱚᱝᱠᱟᱱᱟᱜ ᱵᱚᱱ ᱧᱮᱞᱮᱜᱼᱟ, ᱮᱱᱠᱷᱟᱱ ᱟᱹᱵᱤᱱᱟᱜ ᱢᱮᱫ ᱛᱮ ᱱᱚᱣᱟ ᱛᱤᱱᱟᱹᱜ ᱪᱮᱫ ᱥᱩᱠ ᱵᱤᱱ ᱵᱩᱡᱷᱟᱹᱣᱟ, ᱛᱤᱱᱟᱹᱜ ᱴᱷᱤᱠ ᱵᱩᱡᱷᱟᱹᱜᱼᱟ? ᱱᱚᱣᱟ ᱵᱟᱨᱚᱢᱵᱟᱨ ᱵᱤᱨᱳᱫᱷ ᱦᱩᱭᱩᱜ ᱠᱟᱱᱟ, ᱱᱚᱣᱟ ᱡᱮᱛᱮ ᱪᱮᱛᱟᱱ ᱨᱮᱜᱮ ᱵᱤᱵᱷᱤᱱᱱᱚ ᱴᱟᱭᱤᱢ ᱨᱮ ᱵᱤᱨᱳᱫᱷ ᱦᱩᱭᱩᱜ ᱠᱟᱱᱟ᱾ ᱱᱚᱣᱟ ᱚᱱᱟ ᱥᱚᱛᱛᱮ ᱦᱚᱸ ᱥᱚᱨᱠᱟᱨ ᱫᱚ ᱢᱟᱱᱮ ᱠᱩᱢᱵᱷᱚᱠᱚᱨᱱᱚ ᱵᱟ ᱡᱟᱹᱯᱤᱫ ᱞᱟᱜ ᱛᱟᱦᱮᱸ ᱚᱠᱟ ᱞᱮᱠᱟ, ᱚᱱᱠᱟ ᱡᱟᱹᱯᱤᱫ ᱟᱠᱟᱫ ᱯᱩᱨᱟᱹ᱾ ᱟᱨ ᱫᱷᱨᱩᱛᱨᱟᱥᱴᱨᱚ ᱚᱱᱫᱷᱚ ᱥᱚᱨᱠᱟᱨ ᱡᱚᱛᱚ ᱧᱮᱞ ᱠᱟᱛᱮ ᱯᱩᱨᱟᱹ ᱮᱠᱵᱟᱨᱮ ᱠᱟᱬᱟ ᱞᱮᱠᱟ ᱵᱟᱭ ᱧᱮᱞ ᱞᱮᱠᱟ ᱛᱷᱤᱨ ᱪᱟᱵᱟ ᱟᱠᱟᱱᱟ᱾ ᱟᱨ ᱛᱮᱦᱮᱧ ᱡᱟᱦᱟᱸ ᱡᱟᱭᱜᱟ ᱨᱮ ᱥᱤᱫᱷᱟᱹ ᱥᱯᱚᱴ ᱨᱮᱵᱤᱱ ᱥᱮᱴᱮᱨ ᱞᱮᱱ ᱛᱟᱦᱮᱸᱫ, ᱱᱚᱰᱮ ᱵᱤᱱ, ᱟᱹᱵᱤᱱᱟᱜ ᱪᱤᱛᱟᱹᱨ ᱦᱚᱸ ᱢᱤᱫ ᱵᱟᱨ ᱧᱮᱞᱚᱜᱚᱜ ᱠᱟᱱ ᱛᱟᱦᱮᱸᱫ᱾ ᱢᱤᱫᱴᱮᱱ ᱠᱟᱛᱷᱟ ᱰᱤᱢᱟᱱᱰ ᱦᱩᱭᱩᱜ ᱠᱟᱱᱟ, ᱩᱱᱠᱩ ᱯᱩᱭᱥᱟᱹ ᱨᱩᱣᱟᱹᱲ ᱠᱚᱯᱮ, ᱴᱟᱠᱟ ᱡᱟᱦᱟᱸ ᱠᱚ ᱤᱫᱤ ᱠᱟᱛᱮ ᱠᱚ ᱨᱩᱣᱟᱹᱲ ᱠᱚᱯᱮ᱾ ᱦᱮᱸ, ᱟᱨ ᱱᱚᱣᱟ ᱪᱤᱴ ᱯᱷᱟᱱᱰ ᱡᱟᱦᱟᱸ ᱦᱮᱱᱟᱜ ᱟᱠᱟᱫ ᱠᱚ, ᱟᱫᱚᱨᱥᱚ ᱯᱷᱟᱣᱩᱱᱰᱮᱥᱚᱱ ᱧᱩᱛᱩᱢ ᱨᱮ ᱡᱟᱦᱟᱸ ᱠᱚ ᱠᱚᱨᱟᱣ ᱟᱠᱟᱫ ᱠᱚ, ᱡᱚᱛᱚ ᱢᱤᱫᱴᱮᱱ ᱢᱤᱫᱴᱮᱱ ᱵᱟᱪᱷᱟᱣ ᱠᱟᱛᱮ ᱯᱩᱨᱟᱹ ᱟᱠᱚ ᱵᱤᱨᱩᱫᱷ ᱨᱮ ᱫᱨᱚᱦᱚ ᱜᱟᱨᱡᱚᱱ ᱦᱩᱭ ᱫᱚᱨᱠᱟᱨᱚᱜ ᱠᱟᱱᱟ᱾ ᱟᱭᱤᱱ ᱡᱟ ᱵᱮᱵᱚᱥᱛᱷᱟ ᱦᱮᱱᱟᱜ ᱟᱠᱟᱫᱟ, 420 ᱠᱮᱥ ᱮᱢ ᱠᱟᱛᱮ ᱯᱩᱨᱟᱹ ᱠᱳᱨᱴ ᱪᱟᱞᱟᱱ ᱫᱚᱨᱠᱟᱨᱚᱜ ᱠᱟᱱᱟ᱾ କାମ ଦେବେ ବୋଲି ଆମ ପାଖରୁ ପଇସା ନେଇଥିଲେ, ଆଉ ଏବେ କାମ ତ ହଉନି। ସେମାନେ କହିଲେ ଯେ ଆମକୁ ଜାନୁଆରୀ ମାସରୁ ଷ୍ଟାର୍ଟ ହବ କାମ ବୋଲି କହିଲେ। ସୂତା ଫ୍ୟାକ୍ଟ୍ରି ଜାନୁଆରୀରୁ ଫେବୃଆରୀ କହିଲେ, ଫେବୃଆରୀରୁ ମାର୍ଚ୍ଚ କହିଲେ, ମାର୍ଚ୍ଚ ପରେ ଏବେ ସେମାନେ କହୁଛନ୍ତି ଯେ ବାହାରକୁ ନେବେ ବୋଲି। କୋଉଠି ଟ୍ରେନିଂ ଦେବେ ବୋଲି କହୁଥିଲେ? ଟ୍ରେନିଂ ଏଇ ବାରିପଦା ଭିତରେ ହିଁ ଦେବେ ବୋଲି କହୁଥିଲେ। ଆପଣ କୋଉଠୁ ଆସିଥିଲେ ମ୍ୟାଡ଼ାମ୍? ସାମାଖଣ୍ଡା ବ୍ଲକ। ସାମାଖଣ୍ଡା ବ୍ଲକ। ଏଥିରେ ଯେତିକି ଲୋକ ଆମେ ଦେଖୁଥିଲେ, ଏଠି ଯେଉଁ ପାଟିତୁଣ୍ଡ କରୁଥିଲେ, ଏଥିରେ କିଛି ପଇସା ନେଇଛନ୍ତି ନା ଫ୍ରି ଅଫ୍ କଷ୍ଟ ଟ୍ରେନିଂ ଆପଣମାନଙ୍କର ରହିଥିଲା? 5000 ଲେଖା ଆମେ ସମସ୍ତେ ପଇସା ଦେଇଛୁ। ଆପଣମାନେ ଯେତେବେଳେ ପଇସା ଦେଉଥିଲେ, ବିଶ୍ୱାସ, ବିଲିଭ୍ କେମିତି କ'ଣ କରୁଥିଲେ, ବିଶ୍ୱାସ କେମିତି କ'ଣ କରୁଥିଲେ? ସେମାନେ ଯାଇଥିଲେ, ଆମ ଗାଁକୁ ଯାଇଥିଲେ ବୁଝେଇବା ପାଇଁ। ସେମାନେ ଆମକୁ ବୁଝେଇଲେ ଯେ ଆଉ ସେମିତି ମହିଳାମାନଙ୍କୁ ନେଇକି ଗୋଟେ ସଂଗଠନ ହବ, ସେମିତି କହିଲେ। ଆଉ ସେଇଠି ସବୁ ଯେ ବେକାରୀ ଅଛନ୍ତି, ମା ଭଉଣୀମାନେ ସବୁ ଅଛନ୍ତି, ସେମାନଙ୍କୁ କାମ ଦେବେ ବୋଲି କହିଲେ। ଆଉ ଏବେ ଯେଉଁ ପଇସା ଆପଣମାନେ ଦେଇଛନ୍ତି ଯେଉଁ ଏଜେନ୍ସି କିମ୍ବା କୌଣସି, ଠିକାକୁ ଦେଇଛନ୍ତି କିମ୍ବା ଯେଉଁଭଳିଆ ଫ୍ରଡ୍ ହେଇଛନ୍ତି ଆପଣ, ଏଥିରେ କ'ଣ ଚାହୁଁଛନ୍ତି ଆପଣ? ଆମେ ଚାହୁଁଛୁ ଆମ ପଇସା ଆମକୁ ଫେରେଇ ଦିଅନ୍ତୁ। ଦରକାର। ଆପଣଙ୍କ କ'ଣ ଦାବି ରହିଗଲା? କିଛି ନା, ପଇସା ଦେଇ ଦିଅନ୍ତୁ ଆଉ କିଛି ନାହିଁ।